ᱥᱟᱹᱜᱩᱱ ᱫᱟᱨᱟᱢ ᱛᱮᱦᱮᱧᱟᱜ ᱠᱷᱚᱵᱚᱨ ᱧᱮᱧᱮᱞᱤᱭᱟᱹ ᱠᱚ, ᱤᱧ ᱜᱮ ᱟᱥᱛᱤᱠ ᱴᱩᱰᱩ᱾ ᱵᱤᱥᱥᱚᱠᱚᱵᱤ ᱨᱚᱵᱤᱱᱫᱨᱚᱱᱟᱛᱷ ᱴᱷᱟᱠᱩᱨᱮᱢ ᱞᱟᱹᱭ ᱟᱠᱟᱫᱟ ᱡᱮ ᱢᱟᱛᱨᱤᱵᱷᱟᱥᱟ ᱢᱟᱛᱨᱤ ᱫᱩᱜᱽᱫᱷᱚ ᱥᱚᱢᱚ, ᱢᱮᱱᱮᱫ ᱟᱭᱳ ᱟᱲᱟᱝ ᱟᱭᱳ ᱛᱚᱣᱟ ᱥᱚᱢᱟᱱ᱾ ᱛᱮᱦᱮᱧ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱠᱟᱛᱮ 20 ᱥᱮᱨᱢᱟ ᱯᱟᱨᱚᱢᱮᱱ ᱨᱮᱦᱚᱸ, ᱱᱤᱛᱚᱜ ᱥᱟᱱᱛᱟᱲ ᱟᱠᱚᱣᱟᱜ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱫᱟᱣ ᱵᱟᱠᱚ ᱧᱟᱢᱮᱫᱼᱟ᱾ ᱢᱮᱱᱠᱷᱟᱱ ᱥᱟᱱᱛᱟᱲᱤ ᱯᱟᱹᱨᱥᱤ ᱚᱞᱚᱜ ᱯᱟᱲᱦᱟᱣ ᱞᱟᱹᱜᱤᱫ ᱛᱮ ᱞᱮᱛᱟᱲ ᱜᱮ ᱞᱟᱲᱟᱣᱱᱟ ᱨᱮ ᱢᱮᱱᱟᱜ ᱟᱠᱟᱫᱮᱭᱟ ᱯᱚᱥᱪᱤᱢ ᱵᱚᱝᱜᱚ ᱯᱚᱱᱚᱛ ᱨᱮᱱ ᱢᱟᱪᱮᱫ ᱥᱮᱢᱞᱮᱫ ᱥᱟᱶ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱮᱦᱮᱧ ᱯᱚᱥᱪᱤᱢ ᱵᱟᱝᱞᱟ ᱨᱮ ᱧᱮᱞᱚᱜᱚᱜ ᱠᱟᱱᱟ, ᱢᱤᱫ ᱵᱟᱨ ᱥᱠᱩᱞ ᱥᱮ ᱠᱚᱞᱮᱡᱽ, ᱤᱭᱩᱱᱤᱵᱷᱟᱨᱥᱤᱴᱤ ᱠᱚᱨᱮ ᱦᱚᱸ ᱚᱞᱚᱜ ᱯᱟᱲᱦᱟᱣ ᱮᱛᱚᱦᱚᱵ ᱜᱚᱫ ᱟᱠᱟᱱᱟ᱾ ᱢᱮᱱᱠᱷᱟᱱ ᱛᱮᱦᱮᱧᱟᱜ ᱯᱩᱨᱩᱞᱤᱭᱟᱹ ᱡᱮᱞᱟ ᱨᱮ ᱛᱤᱱᱟᱹᱜ ᱜᱟᱱ ᱥᱟᱱᱛᱟᱲᱤ ᱢᱤᱰᱤᱭᱟᱢ ᱛᱮ ᱥᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱪᱟᱞᱟᱜ ᱠᱟᱱᱟ, ᱱᱚᱣᱟ ᱜᱮ ᱛᱮᱦᱮᱧ ᱥᱟᱱᱛᱟᱲᱤ ᱢᱟᱪᱮᱫ ᱥᱮᱢᱞᱮᱫ ᱨᱮᱱ ᱮᱥᱤᱥᱴᱮᱱᱴ ᱥᱮᱠᱨᱮᱴᱟᱨᱤ ᱢᱟᱱᱚᱛᱟᱱ ᱥᱚᱛᱨᱩᱜᱷᱚᱱ ᱜᱚᱢᱠᱮᱭᱟᱜ ᱢᱚᱪᱟ ᱛᱮᱜᱮ ᱵᱚ ᱟᱸᱡᱚᱢᱟ᱾ ᱛᱮᱦᱮᱧ West Bengal Santal Teacher Association Purulia ᱡᱮᱞᱟ ᱠᱚᱢᱤᱴᱤ ᱨᱮᱱ ᱥᱮᱠᱨᱮᱴᱟᱨᱤ ᱢᱟᱱᱚᱛᱟᱱ ᱥᱚᱛᱨᱩᱜᱷᱚᱱ ᱜᱚᱢᱠᱮ ᱵᱚ ᱧᱟᱢ ᱟᱠᱟᱫᱮᱭᱟ᱾ ᱛᱮᱦᱮᱧ ᱱᱚᱣᱟ ᱛᱮᱦᱮᱧᱟᱜ ᱠᱷᱚᱵᱚᱨ ᱯᱚᱨᱫᱟ ᱨᱮᱵᱚ ᱟᱹᱜᱩ ᱟᱠᱟᱫᱮᱭᱟ, ᱥᱮ ᱩᱱᱤ ᱥᱟᱶᱛᱮ ᱵᱚ ᱢᱤᱫ ᱵᱟᱨ ᱠᱟᱛᱷᱟ, ᱱᱚᱣᱟ ᱴᱤᱪᱟᱨ ᱮᱥᱳᱥᱤᱭᱮᱥᱚᱱ ᱪᱮᱫ ᱠᱚᱭ ᱠᱟᱹᱢᱤ ᱠᱟᱱᱟ, ᱛᱤᱱᱟᱹᱜ ᱜᱟᱱ ᱚᱠᱟ ᱠᱚᱨᱮ ᱥᱠᱩᱞ ᱦᱩᱭᱩᱜ ᱠᱟᱱᱟ ᱥᱮ ᱵᱟᱝ ᱦᱩᱭᱩᱜ ᱠᱟᱱᱟ, ᱛᱤᱱᱟᱹᱜ ᱜᱟᱱ ᱥᱴᱩᱰᱮᱱᱴ ᱠᱚ ᱯᱟᱲᱦᱟᱣ ᱮᱫᱟ ᱥᱮ ᱵᱟᱝ, ᱱᱚᱜᱼᱚ ᱱᱚᱣᱟ ᱵᱤᱥᱚᱭ ᱛᱮ ᱛᱷᱚᱲᱟ ᱠᱟᱹᱴᱤᱡ ᱵᱚ ᱜᱟᱞᱢᱟᱨᱟᱣᱟ᱾ ᱛᱟᱦᱚᱞᱮ ᱯᱩᱭᱞᱟᱹ ᱨᱮᱵᱚ ᱟᱛᱟᱝ ᱫᱟᱨᱟᱢᱮᱭᱟ᱾ ᱯᱩᱭᱞᱟᱹ ᱨᱮ ᱡᱚᱦᱟᱨ ᱜᱮ ᱜᱚᱢᱠᱮ᱾ ᱡᱚᱦᱟᱨ ᱜᱮ᱾ ᱟᱪᱪᱷᱟ, ᱛᱮᱦᱮᱧ ᱟᱯᱮ ᱴᱷᱮᱱ ᱢᱤᱫᱴᱮᱱ ᱠᱩᱠᱞᱤ, ᱡᱟᱦᱟᱸ ᱫᱚ ᱦᱩᱭᱩᱜᱚᱜ ᱠᱟᱱᱟ ᱡᱮ ᱚᱱᱟ ᱯᱩᱨᱩᱞᱤᱭᱟᱹ ᱡᱮᱞᱟ ᱨᱮ ᱥᱮ ᱡᱚᱝᱜᱚᱞ ᱢᱚᱦᱚᱞ ᱨᱮ ᱛᱤᱱᱟᱹᱜ ᱜᱟᱱ ᱥᱟᱱᱛᱟᱞᱤ ᱢᱤᱰᱤᱭᱟᱢ ᱛᱮ ᱥᱠᱩᱞ ᱪᱟᱞᱟᱜ ᱠᱟᱱᱟ ᱟᱨ ᱚᱠᱟ ᱠᱚᱨᱮ ᱵᱟᱭᱞᱮᱝᱜᱩᱭᱮᱡᱽ ᱢᱮᱱᱟᱜᱼᱟ, ᱱᱚᱣᱟ ᱠᱚ ᱵᱤᱥᱚᱭ ᱛᱮ ᱛᱷᱚᱲᱟ ᱞᱟᱹᱭ ᱟᱞᱮ ᱠᱷᱟᱡ ᱟᱹᱰᱤ ᱱᱟᱯᱟᱭ᱾ ᱡᱚᱦᱟᱨ ᱜᱮ᱾ ᱱᱚᱰᱮ ᱵᱤᱥᱮᱥ ᱠᱟᱭ ᱛᱮᱫᱚ ᱟᱵᱚ ᱯᱩᱨᱩᱞᱤᱭᱟᱹ ᱡᱮᱞᱟ ᱡᱟᱦᱟᱸ ᱥᱟᱱᱛᱟᱞᱤ ᱢᱤᱰᱤᱭᱟᱢ ᱠᱚ ᱪᱟᱹᱞᱩᱜ ᱠᱟᱱᱟ, ᱯᱨᱟᱭᱢᱟᱨᱤ ᱠᱷᱚᱱ ᱟᱯᱟᱨ ᱯᱨᱟᱭᱢᱟᱨᱤ, ᱢᱟᱫᱽᱫᱷᱚᱢᱤᱠ, HS, ᱟᱫᱚ ᱚᱱᱠᱟᱜᱮ ᱟᱵᱚᱣᱟᱜ ᱢᱟᱱᱮ ᱯᱷᱮᱰ ᱫᱚ ᱦᱩᱭᱩᱜ ᱠᱟᱱᱟ ᱱᱚᱣᱟ ᱯᱨᱟᱭᱢᱟᱨᱤ ᱥᱠᱩᱞ, ᱱᱤᱢᱱᱚ ᱵᱩᱱᱤᱭᱟᱫᱤ᱾ ᱟᱫᱚ ᱱᱚᱰᱮ ᱡᱚᱛᱠᱷᱚᱱ ᱟᱵᱚᱣᱟᱜ ᱥᱠᱩᱞ ᱠᱚ ᱵᱟᱝ ᱵᱟᱹᱲᱛᱤ, ᱛᱚᱛᱠᱷᱚᱱ ᱟᱵᱚ ᱪᱮᱛᱟᱱ ᱥᱮᱱ ᱵᱷᱤᱛ ᱟᱵᱚ ᱚᱱᱠᱟ ᱵᱷᱟᱵᱽᱛᱮ ᱵᱟᱝᱵᱚᱱ ᱨᱟᱠᱟᱵ ᱫᱟᱲᱮᱭᱟᱜᱼᱟ᱾ ᱡᱮᱢᱚᱱ ᱟᱵᱚ ᱵᱚᱱ ᱢᱮᱱᱟ, ᱢᱤᱫᱴᱮᱱ ᱚᱲᱟᱜ ᱡᱩᱫᱤ ᱟᱢᱮᱢ ᱵᱮᱱᱟᱣᱟ, ᱛᱟᱦᱚᱞᱮ ᱡᱩᱫᱤ ᱵᱷᱤᱛ ᱡᱩᱫᱤ ᱵᱟᱝ ᱥᱚᱠᱛᱚᱜᱼᱟ, ᱛᱟᱦᱚᱞᱮ ᱚᱱᱠᱟ ᱞᱮᱠᱟᱛᱮ ᱟᱢ ᱠᱤᱱᱛᱩ ᱚᱲᱟᱜ ᱨᱮᱱᱟᱜ ᱚᱱᱟ ᱯᱚᱨᱤᱠᱟᱴᱷᱟᱢᱳ ᱥᱮ ᱚᱲᱟᱜ ᱚᱱᱠᱟ ᱵᱟᱝ ᱥᱚᱠᱛᱚᱜᱼᱟ᱾ ᱟᱫᱚ ᱚᱱᱠᱟ ᱞᱮᱠᱟᱜᱮ ᱱᱚᱣᱟ ᱡᱟᱱᱩᱣᱟᱨᱤ ᱪᱟᱸᱫᱚ, ᱟᱫᱚ ᱚᱱᱠᱟᱜᱮ ᱯᱩᱨᱩᱞᱤᱭᱟᱹ ᱯᱨᱟᱭᱢᱟᱨᱤ ᱰᱤᱟᱭ ᱴᱷᱮᱱ ᱪᱟᱞᱟᱣ ᱦᱩᱭ ᱞᱮᱱᱟ᱾ ᱚᱱᱟ ᱫᱚ ᱱᱚᱣᱟ ᱠᱷᱟᱹᱛᱤᱨ ᱛᱮ ᱡᱟᱛᱮ ᱟᱵᱚᱣᱟᱜ ᱯᱨᱟᱭᱢᱟᱨᱤ ᱥᱚᱝᱠᱷᱟ ᱵᱟᱹᱲᱛᱤᱜ ᱢᱟ᱾ ᱟᱫᱚ ᱪᱮᱫ ᱞᱮᱠᱟ ᱧᱮᱞ ᱦᱩᱭ ᱠᱟᱱᱟ, ᱡᱚᱝᱜᱚᱞ ᱢᱚᱦᱚᱞ ᱨᱮ ᱯᱨᱟᱭ 350 ᱞᱮᱠᱟ ᱟᱵᱚᱨᱮᱱ ᱥᱟᱱᱛᱟᱞᱤ ᱯᱮᱨᱟ ᱴᱤᱪᱟᱨ ᱢᱮᱱᱟᱜ ᱟᱠᱟᱫ ᱠᱚᱣᱟ, ᱠᱤᱱᱛᱩ ᱚᱱᱠᱟ ᱚᱸᱰᱮ ᱠᱟᱹᱢᱤ ᱵᱟᱝ ᱞᱟᱜᱟᱜ ᱠᱟᱱᱟ᱾ ᱟᱫᱚ ᱠᱤᱪᱷᱩ ᱱᱚᱝᱠᱟᱱᱟᱜ ᱟᱭᱤᱱᱚᱛᱚ ᱡᱚᱴᱤᱞᱚᱛᱟ ᱦᱚᱛᱮᱡ ᱛᱮᱦᱚᱸ ᱠᱤᱱᱛᱩ ᱚᱱᱟ ᱠᱚᱨᱮ ᱱᱚᱝᱠᱟ ᱠᱟᱹᱢᱤ ᱢᱟᱱᱮ ᱵᱟᱝ ᱪᱟᱞᱟᱜ ᱠᱟᱱᱟ ᱥᱟᱱᱛᱟᱞᱤ ᱨᱮᱱᱟᱜ᱾ ᱟᱫᱚ ᱪᱮᱫ ᱞᱮᱠᱟ ᱡᱟᱦᱟᱸ ᱠᱚᱨᱮ ᱢᱟᱱᱮ ᱯᱨᱟᱭ 350 ᱞᱮᱠᱟ ᱟᱵᱚᱨᱮᱱ ᱱᱩᱠᱩ ᱯᱮᱨᱟ ᱴᱤᱪᱟᱨ ᱱᱤᱭᱳᱜᱽ ᱢᱮᱱᱟᱜ ᱠᱚᱣᱟ ᱥᱟᱱᱛᱟᱞᱤ ᱛᱮ, ᱚᱱᱟ ᱥᱠᱩᱞ ᱠᱚ ᱢᱟᱱᱮ ᱵᱟᱭᱞᱮᱝᱜᱩᱭᱮᱡᱽ ᱠᱟᱛᱮ ᱵᱟᱹᱱᱩᱜᱼᱟ, ᱢᱟᱱᱮ ᱵᱟᱝᱞᱟ ᱢᱤᱰᱤᱭᱟᱢ ᱠᱟᱱᱟ, ᱚᱸᱰᱮ ᱫᱚ ᱥᱟᱱᱛᱟᱲᱤ ᱯᱟᱲᱦᱟᱜ ᱨᱮᱱᱟᱜ ᱫᱟᱣ ᱵᱟᱹᱱᱩᱜᱼᱟ᱾ ᱟᱫᱚ ᱚᱱᱠᱟ ᱞᱮᱠᱟᱛᱮ ᱵᱩᱡᱽ ᱦᱩᱭᱱᱟ ᱡᱮ ᱡᱟᱛᱮ ᱚᱱᱟ ᱠᱚᱨᱮ ᱪᱤᱠᱟ ᱠᱟᱛᱮ ᱚᱱᱟ ᱥᱟᱱᱛᱟᱞᱤ ᱢᱟᱱᱮ ᱵᱟᱭᱞᱮᱝᱜᱩᱭᱮᱡᱽ ᱦᱩᱭᱩᱜᱼᱟ, ᱚᱱᱠᱟ ᱞᱮᱠᱟᱛᱮ ᱱᱚᱣᱟ ᱡᱟᱱᱩᱣᱟᱨᱤ ᱪᱟᱸᱫᱚ ᱯᱨᱟᱭᱢᱟᱨᱤ ᱰᱤᱟᱭ ᱴᱷᱮᱱ ᱪᱟᱞᱟᱣ ᱦᱩᱭᱱᱟ᱾ ᱪᱟᱞᱟᱣ ᱠᱟᱛᱮ ᱢᱟᱱᱮ ᱡᱚᱝᱜᱚᱞ ᱢᱚᱦᱚᱞ ᱨᱮᱱᱟᱜ 100 ᱢᱟᱱᱮ ᱯᱨᱟᱭᱢᱟᱨᱤ ᱥᱠᱩᱞ ᱡᱟᱦᱟᱸ ᱴᱷᱮᱱ ᱮᱠᱷᱮᱱ ᱥᱟᱱᱛᱟᱲ ᱢᱮᱱᱟᱜ ᱟᱠᱟᱫ ᱠᱚᱣᱟ ᱟᱨ ᱱᱩᱠᱩ ᱯᱮᱨᱟ ᱴᱤᱪᱟᱨ, ᱥᱟᱱᱛᱟᱞᱤ ᱯᱮᱨᱟ ᱴᱤᱪᱟᱨ ᱢᱮᱱᱟᱜ ᱟᱠᱟᱫ ᱠᱚᱣᱟ, ᱚᱱᱟ ᱥᱠᱩᱞ ᱠᱚ ᱵᱟᱭᱞᱮᱝᱜᱩᱭᱮᱡᱚᱜ ᱢᱟ, ᱚᱱᱟ ᱞᱟᱹᱜᱤᱫ ᱚᱸᱰᱮ ᱰᱤᱢᱟᱱᱰ ᱮᱢ ᱦᱩᱭᱱᱟ 100 ᱥᱠᱩᱞ᱾ ᱟᱫᱚ ᱚᱱᱠᱟ ᱞᱮᱠᱟᱛᱮ ᱱᱚᱰᱮ ᱩᱪᱷᱟᱹᱱ ᱨᱮᱱᱟᱜ ᱠᱟᱨᱚᱱ ᱫᱚ ᱦᱩᱭᱩᱜ ᱠᱟᱱᱟ, ᱚᱱᱟ ᱠᱚ ᱥᱠᱩᱞ ᱨᱮ ᱱᱤᱛᱚᱜ ᱢᱟᱱᱮ ᱱᱤᱛᱚᱜ ᱵᱚᱨᱛᱚᱢᱟᱱ ᱱᱚᱜᱼᱚᱭ ᱛᱤᱦᱤᱧ ᱛᱟᱢ ᱢᱚᱱᱮ ᱠᱚᱨ 10 ᱛᱟᱹᱨᱤᱠᱷ ᱯᱷᱮᱵᱽᱨᱩᱣᱟᱨᱤ ᱨᱮᱱᱟᱜ, ᱢᱟᱱᱮ ᱯᱨᱟᱭ ᱯᱷᱮᱵᱽᱨᱩᱣᱟᱨᱤ ᱪᱟᱸᱫᱚ ᱠᱷᱚᱱ ᱜᱮ ᱚᱱᱟ ᱠᱚᱨᱮ ᱵᱟᱭᱞᱮᱝᱜᱩᱭᱮᱡᱽ ᱥᱠᱩᱞ ᱠᱚ ᱡᱟᱦᱟᱸ ᱠᱚ ᱟᱞᱮ ᱧᱩᱛᱩᱢ ᱞᱤᱥᱴ ᱞᱮ ᱮᱢ ᱟᱠᱟᱫᱟ, ᱟᱫᱚ ᱚᱱᱟ ᱦᱚᱸ ᱯᱟᱲᱦᱟᱣ ᱠᱟᱛᱮ ᱟᱸᱡᱚᱢ ᱦᱩᱭᱩᱜᱼᱟ ᱥᱟᱨᱠᱮᱞ ᱣᱟᱭᱤᱡ᱾ ᱟᱫᱚ ᱚᱱᱟ ᱠᱚ ᱥᱠᱩᱞ ᱨᱮ ᱱᱚᱣᱟ ᱢᱟᱱᱮ ᱜᱟᱨᱡᱮᱱ ᱢᱤᱴᱤᱝ ᱨᱮᱡᱩᱞᱮᱥᱚᱱ ᱪᱟᱞᱟᱜ ᱠᱟᱱᱟ ᱡᱮ ᱯᱟᱲᱦᱟᱣ ᱠᱚᱣᱟ ᱯᱮ ᱥᱮ ᱵᱟᱝ᱾ ᱟᱫᱚ ᱱᱚᱝᱠᱟ ᱤᱧ ᱴᱷᱮᱱ ᱢᱤᱫᱴᱮᱱ ᱚᱱᱟ ᱟᱞᱮ ᱱᱚᱣᱟ ᱜᱟᱶᱛᱟ ᱯᱟᱥᱴᱟ ᱥᱮᱱ ᱠᱷᱚᱱ ᱢᱟᱱᱮ ᱱᱚᱣᱟ ᱜᱮ ᱢᱤᱫᱴᱮᱱ ᱟᱨᱫᱟᱥ, ᱥᱟᱱᱟᱢ ᱱᱩᱠᱩ ᱯᱨᱟᱭᱢᱟᱨᱤ ᱨᱮᱱ ᱡᱟᱦᱟᱸ ᱛᱤᱱᱟᱹᱜ ᱜᱟᱨᱡᱮᱱ ᱢᱮᱱᱟᱜ ᱟᱠᱟᱫ ᱠᱚᱣᱟ ᱩᱱᱠᱩ ᱴᱷᱮᱱ ᱟᱨᱫᱟᱥ, ᱡᱟᱦᱟᱸ ᱠᱚᱨᱮ ᱚᱱᱛᱚᱛᱚ ᱱᱚᱣᱟ ᱵᱟᱭᱞᱮᱝᱜᱩᱭᱮᱡᱽ ᱞᱟᱹᱜᱤᱫ ᱛᱮ ᱚᱱᱟ ᱢᱤᱴᱤᱝ ᱪᱟᱞᱟᱜ ᱠᱟᱱᱟ ᱥᱮ ᱚᱱᱟ ᱨᱮᱡᱩᱞᱮᱥᱚᱱ ᱪᱟᱞᱟᱜ ᱠᱟᱱᱟ, ᱱᱚᱰᱮ ᱟᱯᱮ ᱫᱚ ᱥᱟᱱᱟᱢ ᱦᱚᱲ ᱢᱤᱫ ᱥᱚᱸᱜᱮ ᱛᱮ ᱮᱠᱵᱟᱨᱮ ᱢᱟᱱᱮ ᱟᱵᱚᱣᱟᱜ ᱢᱟᱹᱡᱷᱤ ᱥᱤᱥᱴᱮᱢ ᱦᱚᱸ ᱫᱩᱲᱩᱵ ᱠᱟᱛᱮ ᱟᱯᱮ ᱚᱱᱟ ᱡᱚᱛᱚ ᱦᱚᱲ ᱡᱮᱢᱚᱱ ᱚᱸᱰᱮ ᱠᱚ ᱩᱯᱚᱥᱛᱷᱤᱛᱚᱜ ᱢᱟ ᱟᱨ ᱢᱟᱥᱴᱟᱨ ᱥᱟᱶᱛᱮ ᱜᱟᱞᱢᱟᱨᱟᱣ ᱠᱟᱛᱮ ᱚᱸᱰᱮ ᱨᱮᱡᱩᱞᱮᱥᱚᱱ ᱦᱚᱪᱚᱭ ᱯᱮ ᱡᱮ ᱱᱚᱰᱮ ᱵᱟᱝᱞᱟ ᱯᱟᱥᱟᱯᱟᱥᱤ ᱥᱟᱱᱛᱟᱞᱤ ᱦᱚᱸ ᱪᱟᱞᱟᱜ ᱢᱟ᱾ ᱟᱫᱚ ᱚᱱᱠᱟ ᱞᱮᱠᱟᱛᱮ ᱱᱚᱜᱼᱚᱭ ᱡᱮ ᱱᱚᱣᱟ ᱡᱚᱝᱜᱚᱞ ᱢᱚᱦᱚᱞ ᱨᱮᱱᱟᱜ ᱚᱱᱛᱮᱱᱟᱜ ᱤᱧ ᱞᱟᱹᱭ ᱮᱫᱟ, ᱡᱮᱢᱚᱱ ᱟᱵᱚ ᱡᱩᱫᱤ ᱵᱚᱱ ᱧᱮᱞᱟ, ᱱᱚᱣᱟ ᱟᱲᱥᱟ ᱵᱞᱚᱠ ᱟᱴᱴᱤ ᱥᱠᱩᱞ ᱮᱢ ᱦᱩᱭ ᱠᱟᱱᱟ᱾ ᱚᱱᱟ ᱠᱚᱨᱮ ᱠᱤᱪᱷᱩ ᱱᱤᱛᱚᱜ ᱚᱱᱟ ᱨᱮᱡᱩᱞᱮᱥᱚᱱ ᱪᱟᱞᱟᱜ ᱠᱟᱱᱟ᱾ ᱟᱫᱚ ᱱᱚᱣᱟ ᱠᱚᱨᱮᱱ ᱜᱟᱨᱡᱮᱱ ᱩᱱᱠᱩ ᱴᱷᱮᱱ ᱦᱚᱸ ᱟᱵᱮᱫᱚᱱ, ᱡᱟᱛᱮ ᱱᱚᱣᱟ ᱠᱚ ᱚᱝᱥᱚᱜᱨᱚᱦᱚᱱ ᱢᱟ ᱟᱨ ᱱᱚᱣᱟ ᱠᱚ ᱡᱟᱛᱮ ᱵᱟᱭ ᱞᱮᱝᱜᱩᱭᱮᱡᱽ ᱦᱩᱭᱩᱜ ᱢᱟ, ᱚᱱᱟ ᱞᱟᱹᱜᱤᱫ ᱟᱯᱮ ᱴᱷᱮᱱ ᱱᱮᱦᱚᱨ᱾ ᱟᱫᱚ ᱚᱱᱮᱠ ᱥᱚᱢᱚᱭ ᱪᱮᱫ ᱞᱮᱠᱟ ᱦᱩᱭᱩᱜᱼᱟ, ᱚᱱᱮᱠ ᱜᱟᱨᱡᱮᱱ ᱠᱚ ᱪᱤᱱᱛᱟᱹ ᱵᱷᱟᱵᱽᱱᱟᱭᱟ ᱡᱮ ᱤᱧ ᱨᱮᱱ ᱜᱤᱫᱽᱨᱟᱹ ᱢᱟ ᱥᱟᱱᱛᱟᱞᱤ ᱛᱮ ᱵᱟᱭ ᱯᱟᱲᱦᱟᱜᱼᱟ, ᱛᱟᱦᱞᱮ ᱤᱧ ᱫᱚ ᱱᱚᱰᱮ ᱫᱚ ᱪᱮᱫᱟᱜ ᱤᱧ ᱚᱝᱥᱚᱜᱨᱚᱦᱚᱱᱟ? ᱛᱟ ᱟᱞᱮ ᱱᱚᱰᱮ ᱟᱞᱮ ᱯᱟᱥᱴᱟ ᱥᱮᱱ ᱠᱷᱚᱱ ᱱᱚᱣᱟ ᱜᱮ ᱟᱨᱫᱟᱥ, ᱡᱟᱛᱮ ᱱᱚᱜᱼᱚᱭ ᱡᱮ ᱥᱟᱱᱛᱟᱞᱤ ᱢᱤᱰᱤᱭᱟᱢ ᱟᱵᱚ ᱵᱚᱱ ᱠᱚᱨᱟᱣ ᱞᱟᱹᱜᱤᱫᱚᱜ ᱠᱟᱱᱟ, ᱚᱠᱚᱭ ᱡᱩᱫᱤ ᱜᱤᱫᱽᱨᱟᱹ ᱵᱟᱭ ᱯᱟᱲᱦᱟᱜ ᱩᱱᱤ ᱜᱟᱨᱡᱮᱱ ᱨᱮᱱ, ᱟᱢ ᱫᱚ ᱦᱩᱭᱩᱜ ᱞᱟᱹᱜᱤᱫ ᱛᱮ ᱥᱟᱯᱳᱨᱴ ᱢᱮ᱾ ᱟᱫᱚ ᱠᱤᱪᱷᱩ ᱠᱤᱪᱷᱩ ᱧᱮᱞ ᱦᱩᱭ ᱠᱟᱱᱟ ᱡᱮ ᱤᱧ ᱨᱮᱱ ᱜᱤᱫᱽᱨᱟᱹ ᱫᱚ ᱦᱟᱸᱜ ᱵᱟᱹᱧ ᱯᱟᱲᱦᱟᱣᱮᱭᱟ, ᱢᱟᱱᱮ ᱱᱚᱰᱮ ᱦᱚᱸ ᱵᱟᱹᱧ ᱦᱩᱭ ᱦᱚᱪᱚᱣᱟ᱾ ᱱᱚᱜᱼᱚ ᱱᱚᱝᱠᱟᱱ ᱢᱤᱫᱴᱮᱱ ᱪᱤᱱᱛᱟᱹ ᱵᱷᱟᱵᱽᱱᱟ ᱟᱵᱚᱨᱮᱱ ᱥᱟᱱᱛᱟᱲ ᱜᱟᱨᱡᱮᱱ ᱠᱚᱦᱚᱸ, ᱡᱟᱛᱮ ᱱᱚᱜᱼᱚ ᱱᱚᱣᱟ ᱡᱤᱱᱤᱥ ᱵᱟᱝ ᱦᱩᱭᱩᱜ ᱢᱟ᱾ ᱚᱱᱠᱟ ᱞᱮᱠᱟᱛᱮ ᱟᱲᱥᱟ ᱵᱞᱚᱠ ᱨᱮᱱᱟᱜ ᱟᱴᱴᱤ ᱢᱮᱱᱟᱜᱼᱟ ᱯᱨᱟᱭᱢᱟᱨᱤ ᱥᱠᱩᱞ, ᱟᱲᱥᱟ 1 ᱨᱮᱱᱟᱜ ᱦᱮᱱᱟᱜᱼᱟ ᱪᱷᱚᱴᱤ ᱥᱠᱩᱞ, ᱵᱟᱜᱽᱢᱩᱱᱰᱤ ᱨᱮᱱᱟᱜ 13ᱴᱤ ᱢᱮᱱᱟᱜᱼᱟ, 13ᱴᱤ ᱥᱠᱩᱞ ᱵᱟᱜᱽᱢᱩᱱᱰᱤ 1 ᱨᱮᱱᱟᱜ᱾ ᱚᱱᱠᱟ ᱠᱟᱛᱮ ᱵᱚᱞᱨᱟᱢᱯᱩᱨ ᱱᱚᱨᱛᱷ ᱨᱮᱱᱟᱜ ᱦᱮᱱᱟᱜᱼᱟ ᱢᱚᱬᱮ ᱜᱚᱴᱮᱡ, ᱟᱨ ᱥᱩᱫᱷᱩ ᱵᱚᱞᱨᱟᱢᱯᱩᱨ ᱢᱮᱱᱟᱜᱼᱟ ᱥᱟᱛᱴᱤ, ᱟᱨ ᱵᱟᱱᱫᱣᱟᱱ 1 ᱥᱟᱨᱠᱮᱞ ᱨᱮᱱᱟᱜ 13ᱴᱤ ᱥᱠᱩᱞ ᱢᱮᱱᱟᱜᱼᱟ᱾ ᱟᱨ ᱵᱟᱱᱫᱣᱟᱱ 2 ᱨᱮᱱᱟᱜ ᱯᱮᱭᱟ ᱥᱠᱩᱞ ᱢᱮᱱᱟᱜᱼᱟ, ᱟᱨ ᱵᱚᱨᱟᱵᱟᱡᱟᱨ 3, ᱢᱟᱱᱮ ᱟᱴᱴᱤ ᱥᱠᱩᱞ ᱢᱮᱱᱟᱜᱼᱟ, ᱵᱚᱨᱟᱵᱟᱡᱟᱨ 2 ᱨᱮᱱᱟᱜ ᱯᱩᱱᱭᱟ ᱥᱠᱩᱞ ᱢᱮᱱᱟᱜᱼᱟ, ᱵᱚᱨᱟᱵᱟᱡᱟᱨ 1 ᱨᱮᱱᱟᱜ ᱯᱩᱱᱭᱟ ᱥᱠᱩᱞ ᱢᱮᱱᱟᱜᱼᱟ, ᱟᱨ ᱵᱚᱨᱟᱵᱟᱡᱟᱨ, ᱢᱟᱱᱮ ᱡᱟᱢᱛᱩᱲᱤᱭᱟᱹ ᱥᱟᱨᱠᱮᱞ ᱨᱮᱱᱟᱜ ᱚᱱᱟ ᱪᱷᱚᱴᱤ ᱢᱮᱱᱟᱜᱼᱟ᱾ ᱟᱫᱚ ᱚᱱᱟ ᱯᱚᱨ ᱵᱚᱨᱟᱵᱟᱡᱟᱨ 2 ᱨᱮᱱᱟᱜ ᱦᱮᱱᱟᱜᱼᱟ, ᱱᱚᱴᱤ ᱦᱮᱱᱟᱜᱼᱟ, ᱡᱷᱟᱞᱫᱟ 1 ᱨᱮᱱᱟᱜ ᱵᱟᱨᱭᱟ, ᱡᱷᱟᱞᱫᱟ 2 ᱨᱮᱱᱟᱜ ᱯᱮᱭᱟ, ᱛᱟᱨᱯᱚᱨᱮ ᱠᱚᱴᱥᱤᱞᱟ ᱨᱮᱱᱟᱜ ᱯᱮᱭᱟ, ᱠᱚᱴᱥᱤᱞᱟ ᱥᱟᱨᱠᱮᱞ, ᱛᱟᱨᱯᱚᱨᱮ ᱡᱚᱭᱯᱩᱨ ᱥᱟᱨᱠᱮᱞ ᱨᱮᱱᱟᱜ ᱯᱩᱱᱭᱟ, ᱟᱨ ᱡᱚᱭᱯᱩᱨ ᱱᱤᱭᱩ ᱨᱮᱱᱟᱜ ᱢᱤᱫᱴᱮᱱ᱾ ᱱᱚᱜᱼᱚᱭ ᱠᱚ ᱡᱟᱦᱟᱸ ᱛᱤᱱᱟᱹᱜ 100ᱴᱤ ᱥᱠᱩᱞ, ᱱᱚᱜᱼᱚᱭ ᱱᱤᱛᱚᱜ ᱢᱟᱱᱮ ᱰᱤᱟᱭ ᱟᱜ ᱱᱤᱨᱫᱮᱥ ᱛᱮ, ᱯᱨᱟᱭᱢᱟᱨᱤ ᱰᱤᱟᱭ ᱟᱜ ᱱᱤᱨᱫᱮᱥ ᱛᱮ ᱮᱥᱟᱭ ᱠᱚ ᱥᱟᱱᱟᱢ ᱠᱚᱠᱚ ᱞᱟᱹᱭ ᱟᱠᱟᱫ ᱠᱚᱣᱟ, ᱱᱚᱣᱟ ᱠᱤᱱᱛᱩ ᱯᱨᱚᱛᱛᱮᱠᱴᱤ ᱱᱚᱣᱟ ᱡᱟᱦᱟᱸ ᱥᱟᱨᱠᱮᱞ ᱤᱧ ᱞᱟᱹᱭ ᱠᱮᱫ, ᱡᱟᱦᱟᱸ ᱛᱤᱱᱟᱹᱜ ᱠᱟᱛᱮ ᱥᱠᱩᱞ ᱤᱧ ᱞᱟᱹᱭ ᱠᱮᱫ, ᱩᱱᱟᱹᱜ ᱜᱟᱱ 100ᱴᱤ ᱧᱩᱛᱩᱢ ᱩᱪᱷᱟᱹᱱ ᱛᱮ ᱦᱚᱭᱛᱳ ᱥᱚᱢᱚᱭ ᱞᱟᱜᱟᱜᱼᱟ᱾ ᱚᱱᱟ ᱦᱚᱛᱮᱡ ᱛᱮ ᱱᱚᱜᱼᱚ ᱱᱚᱣᱟ ᱥᱟᱨᱠᱮᱞ ᱠᱚᱨᱮᱱ ᱡᱟᱦᱟᱸᱭ ᱜᱟᱨᱡᱮᱱ ᱢᱮᱱᱟᱜ ᱟᱠᱟᱫ ᱠᱚᱣᱟ, ᱚᱱᱟ ᱥᱠᱩᱞ ᱠᱚᱨᱮ ᱠᱤᱱᱛᱩ ᱱᱚᱣᱟ ᱜᱟᱨᱡᱮᱱ ᱨᱮᱡᱩᱞᱮᱥᱚᱱ ᱪᱟᱞᱟᱜ ᱠᱟᱱᱟ ᱡᱮ ᱱᱚᱰᱮ ᱥᱟᱱᱛᱟᱲᱤ ᱪᱟᱞᱟᱜᱼᱟ ᱥᱮ ᱵᱟᱝ᱾ ᱟᱫᱚᱧ ᱢᱮᱱᱫᱟ, ᱚᱱᱟ ᱦᱚᱛᱮᱡ ᱛᱮ ᱥᱟᱱᱟᱢ ᱜᱟᱨᱡᱮᱱ ᱠᱚ ᱚᱸᱰᱮ ᱟᱯᱮ ᱪᱟᱞᱟᱜ ᱛᱟᱵᱚᱱ ᱯᱮ᱾ ᱡᱟᱦᱟᱸ ᱢᱤᱴᱤᱝ ᱠᱚ ᱰᱟᱠᱟᱣ ᱮᱫᱟ, ᱩᱱᱠᱩ ᱟᱵᱚᱨᱮᱱ ᱯᱨᱟᱭᱢᱟᱨᱤ TIC ᱵᱟ ᱦᱮᱰᱢᱟᱥᱴᱟᱨ ᱠᱚ, ᱩᱱᱠᱩ ᱥᱮ ᱜᱚᱲᱚ ᱜᱚᱯᱚᱲᱚ ᱠᱟᱛᱮ ᱨᱮᱡᱩᱞᱮᱥᱚᱱ ᱠᱚᱨᱟᱣ ᱛᱟᱵᱚᱱ ᱯᱮ᱾ ᱟᱵᱚ ᱚᱱᱛᱚᱛᱚ ᱱᱚᱣᱟ ᱨᱮᱡᱩᱞᱮᱥᱚᱱ ᱡᱩᱫᱤ ᱟᱵᱚ ᱱᱚᱰᱮ ᱯᱩᱨᱩᱞᱤᱭᱟᱹ DI ᱴᱷᱮᱱ ᱠᱷᱚᱱ ᱵᱤᱠᱟᱥ ᱵᱷᱚᱵᱚᱱ ᱛᱮᱵᱚᱱ ᱠᱩᱞ ᱦᱚᱪᱚ ᱫᱟᱲᱮᱭᱟᱜᱼᱟ 100 ᱜᱟᱱ, ᱛᱟᱦᱚᱞᱮ ᱠᱷᱟᱱ ᱟᱵᱚ ᱠᱚᱢ ᱥᱮ ᱠᱚᱢ 2024 ᱨᱮᱜᱮ ᱟᱵᱚ 2024 ᱨᱮ 100ᱴᱤ ᱞᱮᱠᱟ ᱟᱵᱚ ᱵᱟᱭᱞᱮᱝᱜᱩᱭᱮᱡᱽ ᱟᱵᱚ ᱢᱟᱱᱮ ᱯᱨᱟᱭᱢᱟᱨᱤ ᱥᱠᱩᱞ ᱵᱚᱱ ᱧᱟᱢ ᱫᱟᱲᱮᱭᱟᱜᱼᱟ᱾ ᱛᱟᱦᱚᱞᱮ ᱦᱚᱭᱛᱳ ᱱᱤᱛᱚᱜ ᱡᱟᱦᱟᱸ ᱛᱤᱱᱟᱹᱜ ᱱᱚᱜᱼᱚᱭ ᱦᱟᱭ ᱥᱠᱩᱞ ᱠᱚ ᱪᱟᱞᱟᱜ ᱠᱟᱱᱟ, ᱟᱨᱚ ᱱᱚᱣᱟ ᱵᱷᱤᱛᱛᱤ ᱠᱟᱛᱮᱫ ᱜᱮ ᱟᱨᱚ ᱟᱭᱢᱟ ᱡᱩᱱᱤᱭᱟᱨ ᱦᱟᱭ ᱥᱠᱩᱞ ᱦᱩᱭᱩᱜ ᱛᱟᱵᱚᱱᱟ᱾ ᱱᱚᱣᱟ ᱜᱮ ᱟᱞᱮ ᱱᱚᱣᱟ ᱴᱤᱪᱟᱨ ᱮᱥᱳᱥᱤᱭᱮᱥᱚᱱ ᱯᱟᱦᱴᱟ ᱥᱮᱱ ᱠᱷᱚᱱ ᱪᱷᱩᱴᱟᱹᱣ ᱟᱠᱟᱫ ᱢᱮᱱᱟᱜ ᱟᱠᱟᱫ ᱞᱮᱭᱟ᱾ ᱱᱚᱣᱟ ᱜᱮ ᱢᱟ ᱮᱱᱠᱷᱟᱱ ᱱᱚᱣᱟ ᱠᱚ ᱟᱵᱚ ᱡᱟᱦᱟᱸ ᱠᱚᱨᱮ ᱟᱵᱚᱣᱟᱜ ᱢᱤᱴᱤᱝ ᱪᱟᱞᱟᱜ ᱠᱟᱱᱟ, ᱱᱚᱣᱟ ᱠᱚᱨᱮ ᱟᱵᱚ ᱚᱱᱟ ᱠᱚᱨᱮ ᱨᱮᱡᱩᱞᱮᱥᱚᱱ ᱨᱮ ᱚᱝᱥᱚᱜᱨᱚᱦᱚᱱ ᱠᱟᱛᱮ ᱟᱵᱚ ᱢᱟᱱᱮ ᱵᱟᱭᱞᱮᱝᱜᱩᱭᱮᱡᱽ ᱦᱩᱭᱩᱜ ᱢᱟ, ᱚᱱᱟᱨᱮ ᱟᱵᱚ ᱨᱤᱠᱟᱹᱭ ᱛᱟᱵᱚᱱ ᱯᱮ᱾ ᱟᱨ ᱢᱤᱫᱴᱮᱡ ᱥᱟᱸᱫᱮᱥ ᱫᱚ ᱱᱚᱜᱼᱚᱭ ᱡᱮ ᱠᱤᱪᱷᱩ ᱫᱤᱱ ᱟᱵᱚ ᱱᱚᱜᱼᱚᱭ 7-8 ᱛᱟᱹᱨᱤᱠᱷ ᱯᱩᱨᱩᱞᱤᱭᱟᱹ ᱡᱮᱞᱟ ᱨᱮᱱᱟᱜ ᱦᱚᱸ ᱥᱮ ᱴᱳᱴᱟᱞ ᱳᱭᱮᱥᱴ ᱵᱮᱝᱜᱚᱞ ᱨᱮ ᱚᱱᱟ ᱯᱨᱟᱭᱢᱟᱨᱤ ᱴᱤᱪᱟᱨ ᱨᱮᱱᱟᱜ ᱱᱤᱭᱳᱜᱽ ᱪᱟᱞᱟᱜ ᱠᱟᱱᱟ᱾ ᱟᱫᱚ ᱱᱚᱣᱟ ᱟᱹᱰᱤ ᱫᱩᱨᱵᱷᱟᱜᱽᱜᱚ ᱢᱤᱫᱴᱮᱡ ᱡᱚᱱᱚᱠ, ᱥᱟᱱᱛᱟᱲᱤ ᱢᱤᱰᱤᱭᱟᱢ ᱨᱮ ᱯᱩᱱᱭᱟ, ᱩᱱᱠᱩ ᱥᱟᱱᱟᱢ ᱜᱮ ᱩᱱᱠᱩ ᱡᱮᱱᱟᱨᱮᱞ ᱠᱮᱴᱟᱜᱚᱨᱤ ᱨᱮᱱ ᱠᱟᱱᱟ ᱠᱚ, ᱥᱟᱱᱛᱟᱲ ᱫᱚ ᱵᱟᱠᱚ ᱱᱚᱰᱮ ᱠᱚ ᱵᱟᱹᱱᱩᱜ ᱟᱠᱟᱫ ᱠᱚᱣᱟ᱾ ᱡᱟᱭᱦᱳᱠ, ᱱᱚᱜᱼᱚᱭ ᱡᱟᱦᱟᱸ ᱠᱚᱨᱮ ᱢᱮᱱᱟᱜ ᱟᱠᱟᱫ ᱠᱚᱣᱟ, ᱪᱮᱫ ᱞᱮᱠᱟ ᱵᱷᱟᱵᱽ ᱛᱮᱠᱚ ᱪᱤᱠᱟ ᱠᱚᱣᱟ ᱱᱩᱠᱩ ᱯᱩᱱᱭᱟ, ᱛᱟᱨ ᱢᱚᱫᱽᱫᱷᱮ ᱨᱮ ᱯᱩᱨᱩᱞᱤᱭᱟᱹ ᱨᱮ ᱢᱤᱫᱴᱮᱱ ᱢᱮᱱᱟᱭᱟ, ᱞᱟᱦᱟ ᱢᱮᱱᱛᱮ ᱢᱤᱫᱴᱮᱱ ᱠᱩᱲᱤ ᱜᱤᱫᱽᱨᱟᱹ᱾ ᱟᱫᱚ ᱚᱠᱟ ᱠᱚᱨᱮ ᱦᱟᱸᱜ ᱠᱚ ᱱᱤᱭᱳᱜᱽ ᱠᱟᱱᱟ᱾ ᱟᱫᱚ ᱚᱱᱟ ᱠᱷᱟᱹᱛᱤᱨ ᱛᱮ ᱟᱞᱮ ᱱᱚᱣᱟ ᱦᱚᱸᱞᱮ ᱢᱮᱱᱫᱟ, ᱡᱩᱫᱤ ᱚᱱᱠᱟ ᱡᱩᱫᱤ ᱩᱱᱤ ᱵᱟᱭ ᱵᱟᱲᱟᱭᱟ, ᱛᱟᱦᱚᱞᱮ ᱚᱱᱟ ᱠᱚᱨᱮ ᱡᱟᱦᱟᱸ ᱠᱚᱨᱮ ᱱᱤᱭᱳᱜᱚᱜ ᱠᱟᱱᱟ, ᱩᱱᱤ ᱚᱱᱟ ᱠᱚᱨᱮᱱ ᱜᱟᱨᱡᱮᱱ ᱚᱱᱛᱚᱛᱚ ᱟᱯᱮ ᱥᱚᱪᱮᱛᱚᱱ ᱠᱟᱛᱮ ᱩᱱᱤ ᱚᱸᱰᱮ ᱯᱨᱚᱛᱤᱵᱟᱫ ᱛᱟᱵᱚᱱ ᱯᱮ᱾ ᱱᱚᱣᱟ ᱟᱞᱮ ᱱᱤᱨᱫᱮᱥ ᱠᱟᱛᱮ ᱞᱮ, ᱟᱞᱮ ᱱᱮᱦᱚᱨ ᱠᱟᱛᱮ ᱞᱮ ᱞᱟᱹᱭᱫᱟ᱾ ᱱᱚᱣᱟ ᱜᱮ ᱟᱞᱮ ᱯᱟᱥᱴᱟ ᱥᱮᱱ ᱠᱷᱚᱱ ᱛᱮᱦᱮᱧ ᱩᱪᱷᱟᱹᱱ ᱨᱮᱱᱟᱜ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾ ᱡᱚᱦᱟᱨ᱾